ᱞᱟᱥᱴ ᱴᱟᱭᱤᱢ ᱢᱟᱱᱮ ᱢᱩᱢᱵᱟᱭ ᱨᱮ ᱡᱟᱦᱟᱸ ᱞᱮᱠᱟ ᱨᱟᱜ ᱠᱟᱛᱮ ᱨᱩᱣᱟᱹᱲ ᱞᱮᱱᱟᱹᱧ ᱥᱮ, ᱥᱮᱢ ᱥᱤᱪᱩᱭᱮᱥᱚᱱ ᱛᱤᱧ ᱛᱟᱦᱮᱸ᱾ ᱢᱟᱱᱮ ᱥᱚᱵ ᱞᱳᱜ, ᱢᱚᱛᱞᱚᱵ ᱡᱚᱛᱚ ᱦᱚᱲ ᱠᱚ ᱢᱮᱱᱟ ᱥᱮ ᱤᱱᱴᱟᱨᱱᱮᱥᱱᱟᱞ ᱴᱨᱤᱯ ᱠᱚᱨᱟᱣ ᱫᱚ ᱟᱹᱰᱤ ᱤᱡᱤ ᱜᱮᱭᱟ, ᱥᱮᱱ ᱮᱱᱟᱭ ᱞᱚᱵᱚ ᱫᱟᱬᱟᱱ ᱠᱟᱱᱟ, ᱮᱱᱡᱚᱭᱮᱫᱟᱭ᱾ ᱡᱟᱦᱟᱸᱧ ᱢᱟᱨᱟᱣ ᱠᱟᱱᱟ ᱥᱮ ᱤᱧᱤᱧ ᱵᱟᱲᱟᱭᱟ᱾ ᱢᱤᱫ ᱪᱩᱴᱠᱤ ᱨᱮ 40,000 ᱴᱟᱠᱟ ᱨᱮᱭᱟᱜ ᱞᱚᱥ, ᱢᱤᱫ ᱪᱩᱴᱠᱤ ᱨᱮ᱾ ᱢᱟᱱᱮ ᱮᱢᱱᱤ ᱮᱱᱮᱡ ᱡᱚᱝ ᱡᱤᱱᱤᱥ ᱵᱟᱝ ᱠᱟᱱᱟ᱾ ᱢᱟᱱᱮ ᱮᱠ ᱨᱮ ᱯᱩᱭᱥᱟᱹ ᱠᱷᱚᱨᱪᱟᱭ ᱢᱮ, ᱮᱠ ᱨᱮ ᱦᱚᱲᱟᱜ ᱠᱟᱛᱷᱟ ᱟᱸᱡᱚᱢ ᱢᱮ, ᱢᱚᱛᱞᱚᱵ ᱯᱷᱞᱟᱭᱤᱴ ᱢᱤᱥ ᱮᱱᱟ 4 ᱜᱷᱚᱱᱴᱟ ᱢᱟᱲᱟᱝ ᱦᱮᱡ ᱠᱟᱛᱮ ᱨᱮᱦᱚᱸ᱾ ᱯᱷᱟᱭᱱᱟᱞᱤ ᱚᱱᱟ ᱴᱟᱭᱤᱢ ᱦᱮᱡ ᱟᱠᱟᱱᱟ ᱵᱟᱭ ᱵᱟᱭ ᱫᱩᱵᱟᱭ ᱞᱟᱹᱭ ᱨᱮᱭᱟᱜ᱾ ᱚᱱᱟ ᱠᱷᱟᱹᱛᱤᱨ ᱤᱧ ᱟᱪᱟᱨ ᱠᱤᱨᱤᱧ ᱤᱧ ᱦᱮᱡ ᱟᱠᱟᱱᱟ ᱤᱧᱟᱹᱜ ᱱᱮᱠᱥᱴ ᱠᱟᱱᱴᱨᱤ ᱨᱮ ᱨᱮᱸᱜᱮᱡ ᱵᱷᱩᱠᱢᱟᱹᱨᱤ ᱥᱮᱱᱚᱜ ᱞᱟᱹᱜᱤᱫ ᱛᱤᱧ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱮᱠᱪᱩᱭᱮᱞ ᱨᱮ ᱛᱮᱦᱮᱧ ᱟᱵᱚ ᱫᱩᱵᱟᱭ ᱵᱚᱱ ᱵᱟᱹᱜᱤᱭᱮᱫᱼᱟ ᱯᱷᱟᱭᱱᱟᱞᱤ 20 ᱫᱤᱱ ᱯᱚᱨᱮ᱾ 20 ᱫᱤᱱ, ᱩᱱᱟᱹᱜ ᱫᱤᱱ ᱱᱚᱝᱠᱟ ᱠᱟᱱᱴᱨᱤ ᱨᱮ ᱤᱧ ᱵᱟᱹᱧ ᱛᱟᱦᱮᱸ ᱞᱮᱱᱟ᱾ ᱚᱞᱢᱳᱥᱴ ᱟᱯᱷᱨᱤᱠᱟ ᱨᱮᱯᱮ ᱢᱮᱱᱟ ᱩᱱᱟᱹᱜ ᱫᱤᱱᱮᱢ ᱛᱟᱦᱮᱸ ᱞᱮᱱᱟ, ᱵᱟᱴ ᱟᱯᱷᱨᱤᱠᱟ ᱨᱮᱫᱚ ᱪᱷᱚᱴᱤ ᱥᱟᱛᱴᱤ ᱠᱟᱱᱴᱨᱤᱧ ᱫᱟᱬᱟ ᱞᱮᱜᱼᱟ᱾ ᱛᱚ ᱱᱤᱛᱚᱜ ᱱᱚᱰᱮ ᱟᱪᱟᱨ ᱠᱚ ᱠᱤᱨᱤᱧ ᱵᱟᱲᱟ ᱠᱟᱛᱮ ᱟᱵᱚ ᱵᱚᱱ ᱥᱮᱱᱚᱜᱼᱟ ᱱᱟᱦᱟᱜ᱾ ᱵᱮᱜᱽ ᱠᱚ ᱡᱚᱛᱚᱧ ᱯᱮᱠᱤᱝ ᱟᱠᱟᱫ ᱤᱧ ᱱᱟᱦᱟᱜ ᱦᱳᱴᱮᱞ ᱨᱮ, ᱪᱮᱠ ᱟᱣᱩᱴ ᱟᱠᱟᱫ ᱤᱧ ᱦᱳᱴᱮᱞ, ᱢᱤᱫᱴᱟᱝ ᱦᱳᱴᱮᱞ ᱨᱮᱜᱮᱧ ᱛᱟᱦᱮᱸ ᱞᱮᱱᱟ᱾ ᱛᱚ ᱚᱱᱟ ᱵᱮᱜᱽ ᱠᱚ ᱟᱹᱜᱩᱭᱟᱹᱧ ᱱᱟᱦᱟᱜ, ᱟᱪᱟᱨ ᱠᱚ ᱯᱮᱠ ᱠᱟᱛᱮ ᱡᱚᱛᱚᱣᱟᱜ ᱞᱩᱜᱽᱲᱤ ᱠᱚᱢᱟᱧ ᱯᱮᱠ ᱴᱷᱤᱠ ᱟᱠᱟᱫᱼᱟ, ᱠᱷᱟᱹᱞᱤ ᱤᱞᱮᱠᱴᱨᱚᱱᱤᱠ ᱥᱟᱢᱟᱱ ᱠᱚ ᱱᱟᱦᱟᱜ ᱤᱧ ᱯᱮᱠ ᱱᱟᱦᱟᱜ᱾ ᱟᱪᱟᱨ ᱠᱚ ᱯᱮᱠ ᱵᱟᱲᱟ ᱠᱟᱛᱮ ᱛᱟᱨᱯᱚᱨᱮ ᱥᱤᱫᱷᱟᱹᱧ ᱚᱰᱚᱠᱚᱜᱼᱟ ᱱᱟᱦᱟᱜ ᱮᱭᱟᱨᱯᱳᱨᱴ ᱵᱟᱠᱷᱨᱟ᱾ ᱟᱨ ᱛᱮᱦᱮᱧ ᱟᱵᱚᱣᱟᱜ ᱥᱮᱠᱮᱱᱰ ᱯᱷᱮᱵᱟᱨᱮᱴ ᱮᱭᱟᱨᱞᱟᱭᱤᱱ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱠᱟᱛᱟᱨ ᱮᱭᱟᱨᱣᱮᱥ᱾ ᱟᱨ ᱟᱯᱮ ᱯᱮ ᱟᱪᱟᱨ ᱤᱫᱤᱭᱟᱹᱧ, ᱢᱟᱱᱮ ᱵᱟᱲᱟᱭ ᱜᱮᱭᱟ ᱯᱮ ᱚᱠᱟ ᱠᱟᱱᱴᱨᱤᱧ ᱥᱮᱱᱚᱜ ᱠᱟᱱᱟ ᱱᱟᱦᱟᱜ, ᱵᱟᱴ ᱚᱱᱟ ᱢᱟᱲᱟᱝ ᱨᱮ ᱢᱤᱫᱴᱟᱝ ᱠᱟᱱᱴᱨᱤᱧ ᱥᱮᱱᱚᱜ ᱠᱟᱱᱟ ᱱᱟᱦᱟᱜ ᱤᱧ ᱫᱚ, ᱠᱟᱛᱟᱨ᱾ ᱠᱟᱛᱟᱨ ᱨᱮ ᱱᱟᱦᱟᱜ ᱢᱤᱫ ᱫᱤᱱ ᱭᱟ ᱵᱟᱨ ᱫᱤᱱ ᱵᱚᱱ ᱛᱟᱦᱮᱱᱟ ᱱᱟᱦᱟᱜ, ᱵᱟᱹᱧ ᱵᱟᱲᱟᱭᱟ ᱛᱤᱱᱟᱹᱜ ᱫᱤᱱ ᱵᱚᱱ ᱛᱟᱦᱮᱱᱟ, ᱵᱟᱴ ᱠᱟᱛᱟᱨ ᱫᱚ ᱱᱟᱦᱟᱜ ᱤᱧ ᱤᱫᱤᱭᱮᱫ ᱯᱮᱭᱟ᱾ ᱵᱟᱴ ᱠᱷᱟᱹᱞᱤ ᱟᱱᱯᱷᱚᱨᱪᱩᱱᱮᱴᱞᱤ ᱤᱡᱤᱞᱤ ᱵᱷᱤᱡᱟᱧ ᱧᱟᱢ ᱜᱚᱫ ᱠᱟᱜ ᱢᱟ᱾ ᱵᱷᱤᱡᱟ ᱚᱱ ᱟᱨᱟᱭᱵᱮᱞ ᱢᱮᱱᱟᱜᱼᱟ, ᱵᱟᱴ ᱵᱟᱹᱧ ᱵᱟᱲᱟᱭᱟ᱾ ᱛᱚ ᱟᱹᱰᱤ ᱤᱱᱴᱟᱨᱮᱥᱴᱤᱝ ᱛᱮᱦᱮᱧᱟᱜ ᱵᱷᱤᱰᱤᱭᱳ ᱦᱩᱭᱩᱜ ᱞᱟᱹᱜᱤᱫ ᱱᱟᱦᱟᱜ, ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱟᱨ ᱮᱭᱟᱨ ᱦᱳᱥᱴᱮᱥ ᱛᱮᱦᱮᱧᱤᱧ ᱩᱭᱤᱥ ᱦᱚᱪᱚ ᱠᱚᱣᱟ ᱪᱮᱫ ᱢᱟᱥᱮ, ᱦᱩᱞ ᱢᱟᱦᱟ, ᱥᱟᱹᱜᱩᱱ ᱦᱩᱞ ᱢᱟᱦᱟ᱾ ᱛᱚ ᱟᱯᱮ ᱡᱚᱛᱚ ᱦᱚᱲ ᱠᱚ ᱦᱩᱞ ᱡᱚᱦᱟᱨ᱾ ᱟᱨ ᱮᱭᱟᱨ ᱦᱳᱥᱴᱮᱥ ᱴᱷᱮᱱᱤᱧ ᱥᱮᱱ ᱞᱮᱱ ᱜᱮ, ᱯᱷᱟᱥᱴ ᱴᱟᱭᱤᱢ ᱤᱧ ᱠᱟᱛᱟᱨ ᱮᱭᱟᱨᱣᱮᱥ ᱛᱤᱧ ᱴᱨᱟᱵᱷᱮᱞ ᱞᱟᱹᱜᱤᱫ᱾ ᱥᱳ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱫᱮᱞᱟ ᱵᱚᱱ ᱞᱚᱜᱚᱱ ᱞᱚᱜᱚᱱ ᱟᱪᱟᱨ ᱠᱚ ᱪᱮᱫ ᱠᱚ ᱰᱨᱟᱭ ᱯᱷᱨᱩᱴᱥ ᱠᱚᱧ ᱠᱤᱨᱤᱧ ᱞᱮᱜᱮ, ᱠᱤ ᱦᱤᱡᱩᱜ ᱠᱟᱱ ᱫᱤᱱ ᱨᱮ ᱤᱧ ᱨᱮᱸᱜᱮᱡ ᱛᱮ ᱟᱞᱚᱧ ᱛᱟᱦᱮᱱ ᱢᱟ᱾ ᱛᱟᱨᱯᱚᱨᱮ ᱱᱟᱦᱟᱜ ᱟᱵᱚ ᱥᱤᱫᱷᱟᱹ ᱵᱚᱱ ᱥᱮᱱᱚᱜᱼᱟ ᱮᱭᱟᱨᱯᱳᱨᱴ᱾ ᱛᱚ ᱪᱚᱞᱚ᱾ ᱮᱠᱪᱩᱭᱮᱞᱤ ᱵᱟᱝ ᱠᱤᱨᱤᱧ ᱵᱟᱝ ᱠᱤᱨᱤᱧ ᱯᱮᱭᱟ ᱛᱟᱵᱮᱱᱤᱧ ᱠᱤᱨᱤᱧ ᱠᱮᱜᱼᱟ, ᱱᱚᱣᱟ ᱢᱩᱜᱽ ᱰᱟᱞ ᱠᱚ, ᱱᱚᱣᱟ ᱠᱚ, ᱟᱨ ᱱᱚᱣᱟ ᱠᱚ, ᱟᱨ ᱱᱚᱣᱟ ᱠᱚ, ᱢᱮᱜᱤ ᱢᱤᱫᱴᱟᱝ, ᱟᱪᱟᱨ ᱢᱟᱨᱟᱝ ᱵᱟᱞᱟ ᱰᱟᱵᱟ ᱢᱤᱫᱴᱟᱝ᱾ ᱛᱚ ᱱᱤᱭᱟᱹ ᱫᱷᱟᱣ ᱫᱚ ᱨᱮᱸᱜᱮᱡ ᱛᱮᱫᱚ ᱵᱤᱞᱠᱩᱞ ᱵᱟᱵᱚᱱ ᱛᱟᱦᱮᱱᱟ, ᱦᱮᱥᱴᱮᱜ ᱨᱮᱸᱜᱮᱡ ᱛᱮ ᱵᱟᱵᱚ ᱛᱟᱦᱮᱱᱟ᱾ ᱛᱚ ᱚᱱᱟ ᱠᱷᱟᱹᱛᱤᱨ ᱥᱚᱠᱛᱚ ᱰᱷᱮᱨ ᱡᱚᱢᱟᱜ ᱤᱧ ᱠᱤᱨᱤᱧᱮᱜᱼᱟ, ᱞᱟᱜᱽᱵᱷᱟᱜᱽ 1000-2000 ᱴᱟᱠᱟ ᱨᱮᱭᱟᱜ, ᱛᱟᱠᱤ ᱤᱧ ᱤᱱ ᱯᱷᱤᱭᱩᱪᱟᱨ ᱵᱮᱢᱟᱨ ᱟᱞᱚ ᱯᱟᱲᱟᱜ ᱢᱟᱹᱧ ᱟᱨ ᱡᱚᱢᱟᱜ ᱦᱚᱸ ᱟᱞᱚ ᱠᱚᱢᱚᱜ ᱢᱟ᱾ ᱛᱚ ᱚᱱᱟ ᱠᱷᱟᱹᱛᱤᱨ ᱪᱚᱞᱚ᱾ ᱮᱠᱪᱩᱭᱮᱞᱤ ᱤᱧ ᱡᱟᱦᱟᱸ ᱡᱟᱦᱟᱸ ᱴᱷᱮᱱ ᱯᱩᱭᱥᱟᱹ ᱵᱟᱧᱪᱟᱣ ᱨᱮᱭᱟᱜ ᱪᱟᱱᱥ ᱤᱧ ᱧᱟᱢᱟ, ᱯᱩᱭᱥᱟᱹᱧ ᱵᱟᱧᱪᱟᱣ ᱜᱮᱭᱟ᱾ ᱮᱠᱪᱩᱭᱮᱞᱤ ᱤᱧᱟᱹᱜ ᱢᱮᱴᱨᱳ ᱴᱤᱠᱤᱴ ᱨᱮ ᱛᱟᱦᱮᱸ ᱞᱮᱱᱟ, ᱢᱮᱴᱨᱳ ᱠᱟᱨᱰ ᱫᱚ ᱢᱮᱱᱟᱜ ᱜᱮᱭᱟ ᱤᱧ ᱴᱷᱮᱱ, ᱚᱱᱟ ᱫᱚ ᱞᱟᱭᱤᱯᱷ ᱴᱟᱭᱤᱢ ᱤᱧ ᱴᱷᱮᱱ ᱛᱟᱦᱮᱸᱭᱮᱱᱟ᱾ ᱟᱨ ᱤᱧ ᱴᱷᱮᱱ ᱛᱟᱦᱮᱸ ᱞᱮᱱᱟ ᱚᱱᱟᱨᱮ ᱛᱤᱱᱟᱹᱜ, 20 ᱫᱤᱨᱦᱟᱢ ᱪᱮ 30 ᱫᱤᱨᱦᱟᱢ ᱵᱟᱧᱪᱟᱣ ᱞᱮᱱᱟ᱾ ᱛᱚ ᱚᱱᱟ ᱠᱷᱟᱹᱛᱤᱨ ᱤᱧ ᱢᱮᱴᱨᱳ ᱛᱮ ᱮᱭᱟᱨᱯᱳᱨᱴ ᱤᱧ ᱦᱮᱡ ᱮᱱᱟ᱾ ᱟᱨ ᱩᱱᱟᱹᱜ ᱰᱷᱮᱨ ᱥᱟᱢᱟᱱᱤᱧ ᱠᱤᱨᱤᱧ ᱟᱠᱟᱫᱼᱟ, ᱢᱟᱱᱮ ᱡᱚᱢᱟᱜ ᱠᱚ, ᱦᱟᱱᱟ ᱱᱟᱣᱟ ᱠᱚ, ᱢᱟᱱᱮ ᱵᱮᱜᱽ ᱯᱮᱠᱤᱝ ᱯᱮᱠᱤᱝ ᱛᱮ ᱢᱟᱱᱮ ᱵᱟᱹᱧ ᱯᱮᱠᱤᱝ, ᱯᱩᱨᱟᱹ ᱯᱷᱩᱞ ᱪᱟᱵᱟᱭᱮᱱᱟ, ᱢᱟᱱᱮ ᱟᱹᱰᱤ ᱜᱷᱟᱹᱲᱤᱡ ᱞᱟᱜᱟᱣᱟᱫ ᱛᱤᱧᱟ, ᱯᱩᱨᱟᱹ ᱛᱩᱠᱟᱹ ᱞᱮᱠᱟ ᱱᱚᱝᱠᱟᱧ ᱥᱚᱜᱮ ᱠᱮᱫ ᱛᱮ ᱛᱟᱨᱯᱚᱨᱮᱧ ᱟᱹᱜᱩ ᱠᱮᱜᱼᱟ᱾ ᱟᱨ ᱢᱤᱫᱴᱟᱝ ᱡᱤᱱᱤᱥ ᱤᱢᱯᱚᱨᱴᱮᱱᱴ ᱠᱟᱛᱷᱟ, ᱞᱟᱸᱫᱟ ᱟᱞᱚᱯᱮ ᱞᱟᱸᱫᱟᱭᱟ, ᱦᱮᱸ, ᱢᱚᱛᱞᱚᱵ ᱡᱚᱠᱷᱚᱱ ᱜᱮ ᱟᱯᱮ ᱢᱤᱫᱴᱟᱝ ᱮᱢᱟᱨᱡᱮᱱᱥᱤ ᱴᱨᱮᱱ ᱥᱟᱵ ᱨᱮᱭᱟᱜ ᱛᱟᱦᱮᱸ ᱠᱚᱜᱼᱟ, ᱵᱟᱥ ᱥᱟᱵ ᱨᱮᱭᱟᱜ ᱛᱟᱦᱮᱸ ᱠᱚᱜᱼᱟ, ᱵᱟᱝᱠᱷᱟᱱ ᱯᱷᱞᱟᱭᱤᱴ ᱥᱟᱵ ᱨᱮᱭᱟᱜ ᱛᱟᱦᱮᱸ ᱠᱚᱜᱼᱟ, ᱡᱟᱦᱟᱱᱟᱜ ᱜᱮ ᱮᱢᱟᱨᱡᱮᱱᱥᱤ ᱠᱟᱹᱢᱤ ᱨᱮ ᱛᱟᱦᱮᱸ ᱠᱚᱜᱼᱟ ᱯᱮ, ᱩᱱ ᱡᱚᱠᱷᱟᱜ ᱜᱮ ᱴᱚᱭᱞᱮᱴ ᱩᱥᱟᱹᱨᱟ᱾ ᱥᱟᱹᱨᱤᱭᱟ ᱪᱮ ᱵᱟᱝᱟ ᱠᱚᱢᱮᱱᱴ ᱠᱟᱛᱮ ᱞᱟᱹᱭᱟᱹᱧ ᱯᱮ᱾ ᱡᱟᱦᱟᱸ ᱛᱤᱱᱟᱹᱜ ᱤᱢᱯᱚᱨᱴᱮᱱᱴ ᱠᱟᱹᱢᱤ ᱛᱟᱦᱮᱸ ᱠᱚᱜᱼᱟ, ᱩᱱ ᱡᱚᱠᱷᱟᱜ ᱩᱱᱟᱹᱜ ᱯᱮ ᱠᱚᱱᱯᱷᱤᱭᱩᱡᱚᱜᱼᱟ, ᱤᱧ ᱫᱚ ᱢᱟᱲᱟᱝ ᱴᱚᱭᱞᱮᱴ ᱤᱧ ᱥᱮᱱᱚᱜᱼᱟ ᱪᱮ ᱢᱟᱲᱟᱝ ᱤᱧ ᱫᱚ ᱯᱷᱞᱟᱭᱤᱴ ᱵᱟᱠᱷᱨᱟᱧ ᱥᱮᱱᱚᱜᱼᱟ ᱭᱟ ᱵᱟᱥ ᱥᱟᱵ ᱵᱟᱠᱷᱨᱟᱧ ᱥᱮᱱᱚᱜᱼᱟ, ᱤᱧ ᱫᱚ ᱚᱠᱟᱛᱤᱧ ᱦᱮᱡ ᱮᱱᱟ ᱱᱤᱛᱚᱝ ᱫᱚ? ᱳᱦᱳ, ᱴᱟᱨᱢᱤᱱᱟᱞ 1, ᱪᱚᱞᱚ᱾ ᱞᱟᱥᱴ ᱴᱟᱭᱤᱢ ᱢᱟᱱᱮ ᱢᱩᱢᱵᱟᱭ ᱨᱮ ᱡᱟᱦᱟᱸ ᱞᱮᱠᱟ ᱨᱟᱜ ᱠᱟᱛᱮ ᱨᱩᱣᱟᱹᱲ ᱞᱮᱱᱟᱹᱧ ᱥᱮ, ᱥᱮᱢ ᱥᱤᱪᱩᱭᱮᱥᱚᱱ ᱛᱤᱧ ᱛᱟᱦᱮᱸ᱾ ᱢᱟᱱᱮ ᱥᱚᱵ ᱞᱳᱜ, ᱢᱚᱛᱞᱚᱵ ᱡᱚᱛᱚ ᱦᱚᱲ ᱠᱚ ᱢᱮᱱᱟ ᱥᱮ ᱤᱱᱴᱟᱨᱱᱮᱥᱱᱟᱞ ᱴᱨᱤᱯ ᱠᱚᱨᱟᱣ ᱫᱚ ᱟᱹᱰᱤ ᱤᱡᱤ ᱜᱮᱭᱟ, ᱥᱮᱱ ᱮᱱᱟᱭ ᱞᱚᱵᱚ ᱫᱟᱬᱟᱱ ᱠᱟᱱᱟ, ᱮᱱᱡᱚᱭᱮᱜᱼᱟᱭ᱾ ᱡᱟᱦᱟᱸᱧ ᱢᱟᱨᱟᱣ ᱠᱟᱱᱟ ᱥᱮ ᱤᱧᱤᱧ ᱵᱟᱲᱟᱭᱟ᱾ ᱢᱤᱫ ᱪᱩᱴᱠᱤ ᱨᱮ 40,000 ᱴᱟᱠᱟ ᱨᱮᱭᱟᱜ ᱞᱚᱥ, ᱢᱤᱫ ᱪᱩᱴᱠᱤ ᱨᱮ᱾ ᱢᱟᱱᱮ ᱮᱢᱱᱤ ᱮᱱᱮᱡ ᱡᱚᱝ ᱡᱤᱱᱤᱥ ᱵᱟᱝ ᱠᱟᱱᱟ᱾ ᱢᱟᱱᱮ ᱮᱠ ᱨᱮ ᱯᱩᱭᱥᱟᱹ ᱠᱷᱚᱨᱪᱟᱭ ᱢᱮ, ᱮᱠ ᱨᱮ ᱦᱚᱲᱟᱜ ᱠᱟᱛᱷᱟ ᱟᱸᱡᱚᱢ ᱢᱮ, ᱢᱚᱛᱞᱚᱵ ᱯᱷᱞᱟᱭᱤᱴ ᱢᱤᱥ ᱮᱱᱟ 4 ᱜᱷᱚᱱᱴᱟ ᱢᱟᱲᱟᱝ ᱦᱮᱡ ᱠᱟᱛᱮ ᱨᱮᱦᱚᱸ᱾ ᱦᱟᱴ ᱛᱮᱨᱤᱠᱟ᱾ ᱤᱧ ᱢᱮᱫᱟ ᱢᱮᱫᱟ ᱱᱚᱝᱠᱟᱧ ᱢᱮᱱᱟ, ᱤᱭᱩᱴᱩᱵᱽ ᱜᱤᱧ ᱵᱟᱹᱜᱤ ᱜᱤᱰᱤ ᱠᱟᱜᱼᱟ᱾ ᱥᱳ ᱱᱤᱛᱚᱝ ᱫᱚ ᱵᱚᱱ ᱨᱚᱯᱚᱲᱟ ᱪᱮᱫᱟᱜ ᱤᱧᱟᱹᱜ ᱯᱷᱞᱟᱭᱤᱴ ᱮᱠᱪᱩᱭᱮᱞ ᱨᱮ ᱢᱤᱥ ᱮᱱᱟ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ, ᱤᱱᱥᱟᱯᱷᱤᱥᱤᱭᱮᱱᱴ ᱯᱷᱟᱣᱩᱱᱰ, ᱢᱟᱱᱮ ᱟᱹᱰᱤ ᱠᱚᱢ ᱯᱩᱭᱥᱟᱹ ᱤᱧ ᱴᱷᱮᱱ ᱛᱟᱦᱮᱸ ᱞᱮᱱᱟ ᱟᱨ ᱤᱧᱟᱹᱜ ᱨᱤᱴᱟᱨᱱ ᱯᱷᱞᱟᱭᱤᱴ ᱴᱤᱠᱤᱴ ᱵᱟᱝ ᱛᱟᱦᱮᱸ ᱞᱮᱱᱟ᱾ ᱟᱨ ᱱᱤᱛᱚᱝ ᱴᱩᱨᱤᱥᱴ ᱵᱷᱤᱡᱟ ᱨᱮ ᱢᱮᱱᱰᱮᱴᱚᱨᱤ ᱡᱚᱛᱚ ᱠᱟᱱᱴᱨᱤ ᱨᱮᱜᱮ ᱨᱤᱴᱟᱨᱱ ᱴᱤᱠᱤᱴ ᱞᱟᱜᱟᱜ ᱠᱟᱱᱟ᱾ ᱛᱚ ᱡᱚᱠᱷᱚᱱ ᱫᱩᱵᱟᱭᱤᱧ ᱦᱤᱡᱩᱜ ᱠᱟᱱ ᱛᱟᱦᱮᱸᱫ, ᱩᱱ ᱡᱚᱠᱷᱟᱜ ᱦᱚᱸ ᱤᱧ ᱫᱚ ᱰᱩᱯᱞᱤᱠᱮᱴ ᱨᱤᱴᱟᱨᱱ ᱴᱤᱠᱤᱴ ᱤᱧ ᱵᱮᱱᱟᱣ ᱞᱮᱜᱼᱟ᱾ ᱟᱨ ᱦᱚᱞᱟ ᱚᱱᱟᱜᱤᱧ ᱴᱨᱟᱭᱮᱫ ᱛᱟᱦᱮᱸᱫ ᱠᱤ ᱰᱩᱯᱞᱤᱠᱮᱴ ᱨᱤᱴᱟᱨᱱ ᱴᱤᱠᱤᱴ ᱤᱧ ᱵᱮᱱᱟᱣᱟ, ᱵᱟᱴ ᱚᱱᱟ ᱡᱚᱠᱷᱚᱱ ᱚᱸᱰᱮ ᱠᱷᱚᱱ ᱴᱤᱠᱤᱴ ᱤᱧ ᱵᱩᱠ ᱮᱫ ᱛᱟᱦᱮᱸᱫ, ᱩᱱ ᱡᱚᱠᱷᱟᱜ ᱤᱧᱟᱹᱜ ᱮᱠᱟᱣᱩᱱᱴ ᱠᱷᱚᱱ ᱢᱟ ᱯᱩᱭᱥᱟᱹ ᱵᱟᱭ ᱠᱟᱴᱟᱜ ᱠᱟᱱ ᱛᱟᱦᱮᱸᱫ, ᱪᱮᱫᱟᱜ ᱥᱮ ᱢᱮᱥᱮᱡᱽ ᱛᱮ OTP ᱦᱤᱡᱩᱜᱼᱟ, ᱦᱮᱡ ᱞᱮᱱ ᱮᱱᱟᱝ ᱚᱱᱟ OTP ᱮᱢ ᱞᱮ ᱮᱱᱟᱝ ᱯᱩᱭᱥᱟᱹ ᱠᱟᱴᱟᱣᱟ ᱭᱟ ᱴᱤᱠᱤᱴ ᱨᱤᱡᱟᱨᱵᱷᱮᱥᱚᱱᱚᱜᱼᱟ᱾ ᱛᱚ ᱛᱟᱨᱯᱚᱨᱮ ᱱᱚᱰᱮ ᱠᱷᱚᱱ ᱮᱠᱪᱩᱭᱮᱞᱤ ᱵᱟᱲᱟᱭ ᱜᱮᱭᱟ ᱯᱮ, ᱫᱩᱵᱟᱭ ᱠᱷᱚᱱ ᱤᱧ ᱚᱠᱚᱭ ᱴᱷᱮᱱ ᱦᱚᱸ ᱯᱷᱳᱱ ᱛᱮ ᱵᱟᱹᱧ ᱠᱚᱱᱴᱟᱠᱴ ᱫᱟᱲᱮᱭᱟᱜ ᱠᱟᱱᱟ, ᱭᱟ voice call, WhatsApp call, Instagram call, Instagram live, ᱡᱚᱛᱚᱣᱟᱜ ᱵᱮᱱ ᱜᱮᱭᱟ ᱱᱚᱰᱮ ᱫᱚ᱾ ᱠᱷᱟᱹᱞᱤ ᱵᱷᱚᱭᱮᱥ ᱢᱮᱥᱮᱡᱽ ᱯᱮ ᱵᱷᱮᱡᱟ ᱫᱟᱲᱮᱭᱟᱜᱼᱟ, ᱴᱮᱠᱥᱴ ᱢᱮᱥᱮᱡᱽ ᱯᱮ ᱵᱷᱮᱡᱟ ᱫᱟᱲᱮᱭᱟᱜᱼᱟ᱾ ᱛᱚ ᱛᱟᱨᱯᱚᱨᱮ ᱤᱧ ᱟᱞᱮᱭᱟᱜ ᱡᱚᱴᱟᱣᱟᱜ ᱢᱤᱫᱴᱟᱝ ᱜᱨᱩᱯ ᱢᱮᱱᱟᱜᱼᱟ, ᱚᱸᱰᱮᱧ ᱢᱮᱥᱮᱡᱽ ᱠᱮᱜᱼᱟ ᱤᱧ, ᱚᱠᱚᱭ ᱠᱚ ᱚᱱᱞᱟᱭᱤᱱ ᱨᱮ ᱢᱮᱱᱟᱜ ᱯᱮᱭᱟ, ᱦᱮᱞᱯ ᱤᱧ ᱯᱮ᱾ ᱛᱟᱨᱯᱚᱨᱮ ᱵᱟᱹᱵᱩ ᱨᱤᱯᱞᱟᱭ ᱮᱢ ᱠᱮᱜᱼᱟ, "Okay, I am online." ᱫᱮᱱ ᱵᱟᱹᱵᱩ ᱚᱱᱞᱟᱭᱤᱱ ᱮ ᱦᱮᱡ ᱮᱱ ᱠᱷᱟᱱ, ᱫᱮᱱ ᱵᱟᱹᱵᱩ ᱚᱱᱞᱟᱭᱤᱱ ᱮ ᱦᱮᱡ ᱮᱱ ᱠᱷᱟᱱ ᱤᱧ ᱢᱮᱛᱟᱫ ᱫᱮᱭᱟᱹᱧ, "ᱟᱢᱟᱜ ᱠᱟᱨᱰ ᱢᱮᱱᱟᱜᱼᱟ?" ᱢᱮᱱᱟᱭᱟ, "ᱦᱚᱸ᱾" ᱠᱤᱱᱛᱩ ᱟᱡᱟᱜ ᱠᱟᱨᱰ ᱛᱮ ᱵᱟᱨ ᱯᱮ ᱫᱷᱟᱣ ᱤᱧ ᱴᱨᱟᱭ ᱠᱮᱜᱼᱟ ᱟᱨ ᱤᱧᱟᱹᱜ ᱛᱤᱨᱮ 3 ᱜᱷᱚᱱᱴᱟ ᱴᱟᱭᱤᱢ ᱛᱟᱦᱮᱸ ᱞᱮᱱᱟ᱾ ᱵᱟᱹᱵᱩ ᱥᱟᱞᱟᱜ ᱨᱚᱯᱚᱲ ᱯᱚᱨᱮ, ᱴᱨᱟᱭ ᱯᱚᱨᱮ 2.5 ᱜᱷᱚᱱᱴᱟ ᱛᱤᱨᱮ ᱴᱟᱭᱤᱢ ᱛᱟᱦᱮᱸ ᱞᱮᱱᱟ᱾ ᱵᱟᱹᱵᱩᱣᱟᱜ ᱠᱟᱨᱰ ᱠᱷᱚᱱ ᱯᱩᱭᱥᱟᱹ ᱵᱟᱭ ᱠᱟᱴᱟᱜ ᱠᱟᱱᱟ᱾ ᱱᱤᱛᱚᱝ ᱪᱮᱫ ᱤᱧ ᱪᱮᱠᱟᱭᱟ? ᱨᱤᱴᱟᱨᱱ ᱴᱤᱠᱤᱴ ᱵᱟᱹᱧ ᱵᱩᱠ ᱫᱟᱲᱮᱭᱟᱜ ᱠᱟᱱᱟ᱾ ᱛᱟᱨᱯᱚᱨᱮ ᱵᱟᱹᱵᱩᱧ ᱢᱮᱛᱟ ᱫᱮᱭᱟ, "ᱠᱟᱨᱮᱱ ᱯᱷᱳᱱ ᱟᱭ ᱢᱮ᱾" ᱠᱟᱨᱮᱱ ᱦᱚᱸ ᱡᱟᱹᱯᱤᱫ ᱞᱮᱜᱼᱟ, ᱪᱮᱫᱟᱜ ᱥᱮ ᱱᱚᱰᱮᱱᱟᱜ ᱧᱤᱫᱟᱹ ᱴᱟᱭᱤᱢ ᱢᱟᱱᱮ 9:30, 10 ᱵᱟᱡᱟᱜ ᱠᱟᱱ ᱛᱟᱦᱮᱸᱫ, ᱛᱟᱨ ᱢᱟᱱᱮ ᱤᱱᱰᱤᱭᱟ ᱨᱮᱫᱚ 11, 12 ᱵᱟᱡᱟᱜ ᱠᱟᱱ ᱛᱟᱦᱮᱸᱫ᱾ ᱛᱚ ᱠᱟᱨᱮᱱ ᱦᱚᱸ ᱯᱷᱳᱱ ᱵᱟᱭ ᱨᱤᱥᱤᱵᱷ ᱞᱮᱜᱼᱟ᱾ ᱟᱹᱰᱤ ᱫᱷᱟᱣ ᱠᱚᱞ ᱯᱚᱨᱮ ᱠᱟᱨᱮᱱ ᱨᱤᱥᱤᱵᱷ ᱠᱮᱜᱼᱟ᱾ ᱠᱟᱨᱮᱱᱟᱜ ᱠᱟᱨᱰ ᱤᱧ ᱴᱷᱮᱱ ᱛᱟᱦᱮᱸ ᱞᱮᱱᱟ ᱚᱞᱨᱮᱰᱤ, ᱢᱟᱲᱟᱝ ᱠᱷᱚᱱ ᱠᱟᱨᱮᱱᱟᱜ ᱠᱟᱨᱰ ᱤᱧ ᱤᱭᱩᱡᱽ ᱛᱟᱦᱮᱸᱫ᱾ ᱛᱚ ᱠᱷᱟᱹᱞᱤ ᱟᱡ OTP ᱮᱢᱟᱫ ᱫᱤᱧᱟ, ᱠᱟᱨᱮᱱᱟᱜ ᱠᱟᱨᱰ ᱠᱷᱚᱱ ᱯᱷᱟᱭᱱᱟᱞᱤ ᱯᱩᱭᱥᱟᱹ ᱠᱟᱴᱟᱣ ᱮᱱᱟ᱾ ᱛᱤᱨᱮ 1 ᱜᱷᱚᱱᱴᱟ ᱴᱟᱭᱤᱢ ᱛᱟᱦᱮᱸ ᱞᱮᱱᱟ᱾ ᱵᱷᱟᱭ, ᱨᱤᱴᱟᱨᱱ ᱴᱤᱠᱤᱴ ᱵᱟᱭ ᱦᱤᱡᱩᱜ ᱠᱟᱱᱟ ᱱᱤᱛᱚᱜ ᱢᱮᱱᱛᱮ, ᱪᱮᱫᱟᱜ ᱥᱮ ᱡᱟᱦᱟᱸ ᱥᱟᱭᱤᱴ ᱢᱮᱱᱟᱜᱼᱟ ᱚᱱᱟ ᱢᱟ ᱰᱩᱯᱞᱤᱠᱮᱴ ᱥᱟᱭᱤᱴ ᱠᱟᱱᱟ᱾ ᱛᱚ ᱚᱸᱰᱮ ᱫᱚ ᱫᱤᱱ ᱵᱮᱲᱟ ᱫᱚ ᱵᱷᱟᱹᱜᱤ ᱜᱮ ᱠᱟᱹᱢᱤ ᱮᱢᱟ, ᱵᱟᱴ ᱧᱤᱫᱟᱹ ᱵᱮᱲᱟ ᱫᱚ ᱩᱱᱟᱹᱜ ᱯᱨᱚᱯᱟᱨᱞᱤ ᱠᱟᱹᱢᱤ ᱵᱟᱭ ᱮᱢᱟ, ᱪᱮᱫᱟᱜ ᱥᱮ ᱚᱸᱰᱮ ᱯᱟᱞᱮ ᱥᱤᱥᱴᱮᱢ ᱛᱟᱠᱚ ᱚᱱ ᱵᱟᱭ ᱛᱟᱦᱮᱸ ᱞᱮᱱᱟ᱾ ᱛᱚ ᱱᱤᱛᱚᱜ ᱪᱮᱫ ᱤᱧ ᱪᱤᱠᱟᱹᱭᱟ? ᱟᱨ ᱢᱤᱫ ᱫᱷᱟᱣ ᱤᱧ ᱴᱨᱟᱭ ᱠᱮᱜᱼᱟ, ᱵᱟᱨ ᱫᱷᱟᱣ ᱤᱧ ᱴᱨᱟᱭ ᱠᱮᱜᱼᱟ, ᱨᱤᱴᱟᱨᱱ ᱴᱤᱠᱤᱴ ᱵᱟᱭ ᱦᱮᱡ ᱞᱮᱱᱟ᱾ ᱵᱷᱟᱭ, ᱠᱚᱱᱵᱷᱤᱱᱥ ᱵᱟᱹᱧ ᱠᱚᱱᱵᱷᱤᱱᱥ ᱞᱮᱫ ᱠᱚᱣᱟ ᱠᱤ ᱦᱳᱴᱮᱞ ᱵᱩᱠᱤᱝ ᱢᱮᱱᱟᱜᱼᱟ, ᱨᱤᱴᱟᱨᱱ ᱯᱷᱞᱟᱭᱤᱴ ᱴᱤᱠᱤᱴ ᱤᱧ ᱠᱚᱨᱟᱣᱮᱫᱼᱟ, ᱤᱧ ᱥᱮᱱᱚᱜᱼᱟ᱾ ᱛᱚ ᱚᱱᱠᱟ ᱚᱱᱠᱟᱛᱮ ᱵᱟᱭ ᱦᱩᱭ ᱞᱮᱱᱟ᱾ ᱛᱚ ᱚᱨᱤᱡᱤᱱᱟᱞ ᱴᱤᱠᱤᱴ ᱦᱚᱸ ᱵᱟᱹᱧ ᱠᱚᱨᱟᱣ ᱫᱟᱲᱮᱭᱟᱜᱼᱟ, ᱪᱮᱫᱟᱜ ᱥᱮ ᱤᱧ ᱴᱷᱮᱱ 12,000 ᱭᱟ 13,000 ᱯᱩᱭᱥᱟᱹ ᱛᱟᱦᱮᱸ ᱞᱮᱱᱟ᱾ ᱨᱤᱴᱟᱨᱱ ᱴᱤᱠᱤᱴ ᱦᱚᱸ ᱱᱚᱣᱟ ᱠᱷᱟᱹᱛᱤᱨ ᱚᱨᱤᱡᱤᱱᱟᱞ ᱴᱤᱠᱤᱴ ᱵᱟᱹᱧ ᱠᱚᱨᱟᱣ ᱵᱟᱹᱧ ᱪᱟᱦᱟᱣᱮᱫᱼᱟ, ᱪᱮᱫᱟᱜ ᱥᱮ ᱤᱧ ᱛᱤᱥ ᱚᱸᱰᱮ ᱠᱷᱚᱱᱤᱧ ᱨᱩᱣᱟᱹᱲᱟ ᱟᱨ ᱵᱟᱹᱧ ᱨᱩᱣᱟᱹᱲᱟ ᱵᱟᱹᱧ ᱵᱟᱲᱟᱭᱟ᱾ ᱪᱮᱫᱟᱜ ᱥᱮ ᱤᱧᱟᱹᱜ ᱫᱚ ᱱᱤᱛᱚᱜ ᱫᱷᱟᱹᱵᱤᱡ ᱤᱧ ᱵᱟᱹᱧ ᱞᱟᱹᱭᱟᱫ ᱯᱮ ᱛᱟᱦᱮᱸᱫ, ᱱᱚᱸᱰᱮ ᱠᱷᱚᱱ ᱠᱟᱛᱟᱨᱤᱧ ᱥᱮᱱ ᱠᱚᱜᱼᱟ, ᱚᱸᱰᱮ ᱠᱤᱪᱷᱩ ᱜᱟᱱ ᱥᱟᱱᱛᱟᱲ ᱯᱷᱮᱢᱤᱞᱤ ᱠᱚ ᱛᱟᱦᱮᱸ ᱞᱮᱱᱟ, ᱟᱠᱚ ᱥᱟᱶ ᱢᱤᱫ ᱫᱤᱱᱤᱧ ᱛᱟᱦᱮᱸ ᱠᱚᱜᱼᱟ᱾ ᱚᱸᱰᱮ ᱠᱷᱚᱱ ᱥᱮᱱ ᱠᱚᱜᱼᱟᱹᱧ ᱤᱧ ᱫᱚ ᱟᱨ ᱫᱚᱥᱨᱟ ᱤᱛᱷᱳᱯᱤᱭᱟ, ᱟᱯᱷᱨᱤᱠᱟ, ᱚᱸᱰᱮ ᱠᱷᱚᱱ ᱟᱨ ᱠᱤᱪᱷᱩ ᱜᱟᱱ ᱤᱛᱷᱳᱯᱤᱭᱟ ᱨᱮ ᱡᱟᱦᱟᱸ ᱢᱟᱲᱟᱝ ᱫᱷᱟᱣ ᱯᱩᱭᱥᱟᱹ ᱵᱟᱝ ᱛᱟᱦᱮᱸ ᱞᱮᱱᱟ, ᱚᱱᱟ ᱠᱷᱟᱹᱛᱤᱨ ᱴᱨᱟᱭᱵᱮᱞ ᱦᱚᱲ ᱠᱚ ᱵᱟᱵᱚ ᱧᱮᱞ ᱫᱟᱲᱮᱭᱟᱜ ᱠᱚ ᱛᱟᱦᱮᱸᱫ, ᱩᱱᱠᱩ ᱠᱚ ᱦᱩᱱᱟᱹᱝ ᱵᱚᱱ ᱧᱮᱞ ᱠᱮᱫ ᱠᱚᱣᱟ᱾ ᱟᱨ ᱠᱤᱪᱷᱩ ᱜᱟᱱ ᱱᱟᱣᱟ ᱟᱯᱷᱨᱤᱠᱟ ᱠᱟᱱᱴᱨᱤ ᱦᱩᱱᱟᱹᱝ ᱵᱚᱱ ᱴᱨᱟᱵᱷᱮᱞ ᱠᱮᱭᱟ᱾ ᱟᱨ ᱚᱱᱟ ᱥᱟᱶᱛᱮ ᱚᱸᱰᱮ ᱠᱷᱚᱱ ᱨᱩᱣᱟᱹᱲ ᱯᱚᱨᱮ ᱟᱜᱚᱥᱴ ᱨᱮ ᱱᱟᱦᱟᱜ ᱯᱷᱮᱥᱴᱤᱵᱷᱟᱞ ᱥᱴᱟᱨᱴᱚᱜᱼᱟ ᱚᱠᱟᱨᱮ? ᱤᱱᱰᱳᱱᱮᱥᱤᱭᱟ ᱨᱮ᱾ ᱛᱚ ᱟᱜᱚᱥᱴ ᱨᱮ ᱤᱱᱰᱳᱱᱮᱥᱤᱭᱟ ᱵᱚᱱ ᱥᱮᱱ ᱠᱚᱜᱼᱟ, ᱥᱮᱯᱴᱮᱢᱵᱚᱨ ᱨᱮᱫᱚ ᱥᱨᱤᱞᱚᱝᱠᱟ ᱟᱨ ᱱᱮᱯᱟᱞ, ᱛᱟᱨᱯᱚᱨᱮ ᱚᱠᱴᱳᱵᱚᱨ ᱨᱮᱫᱚ ᱟᱵᱚ ᱟᱨ ᱫᱚᱥᱨᱟ ᱵᱚᱱ ᱥᱮᱱ ᱠᱚᱜᱼᱟ ᱪᱟᱭᱱᱟ ᱭᱟ ᱨᱩᱥᱤᱭᱟ᱾ ᱛᱚ ᱱᱚᱣᱟ ᱠᱚ ᱤᱧᱟᱹᱜ ᱯᱞᱟᱱ ᱛᱟᱦᱮᱸ ᱞᱮᱱᱟ᱾ ᱚᱱᱟ ᱛᱟᱞᱟᱨᱮ ᱯᱩᱭᱥᱟᱹ ᱡᱟᱦᱟᱸ ᱯᱨᱚᱵᱞᱮᱢ ᱢᱮᱱᱟᱜᱼᱟ ᱱᱤᱛᱚᱝ ᱤᱧᱟᱹᱜ ᱞᱟᱭᱤᱯᱷ ᱨᱮ, ᱱᱤᱛᱚᱝ ᱠᱷᱚᱱ ᱫᱚ ᱵᱟᱝᱟ, ᱡᱚᱠᱷᱚᱱ ᱤᱧ ᱛᱷᱟᱭᱞᱮᱱᱰ ᱤᱧ ᱥᱮᱱ ᱞᱮᱱᱟ ᱩᱱ ᱡᱚᱠᱷᱚᱱ ᱠᱷᱚᱱ ᱢᱮᱱᱟᱜᱼᱟ᱾ ᱛᱷᱟᱭᱞᱮᱱᱰ ᱥᱮᱱᱚᱜ ᱢᱟᱲᱟᱝ ᱨᱮ ᱤᱧᱤᱡ ᱢᱤᱫᱴᱟᱝ ᱡᱚᱴᱟᱣ ᱢᱮᱱᱟᱭᱟ, ᱟᱹᱰᱤ ᱠᱞᱳᱡᱽ ᱯᱷᱨᱮᱱᱰ ᱠᱟᱱᱟᱭ, ᱵᱮᱥᱴ ᱯᱷᱨᱮᱱᱰ ᱦᱚᱸ, ᱵᱟᱴ ᱩᱱᱤ ᱤᱧ ᱢᱤᱫ ᱫᱷᱟᱣ ᱤᱧ ᱦᱮᱞᱯ ᱞᱮᱫᱮᱭᱟ ᱠᱤ ᱟᱯᱷᱨᱤᱠᱟ ᱠᱷᱚᱱ ᱦᱮᱡ ᱯᱚᱨᱮ ᱠᱤᱪᱷᱩ ᱜᱟᱱ ᱤᱧ ᱴᱷᱮᱱ 50,000 ᱜᱟᱱ ᱮᱠᱥᱴᱨᱟ ᱯᱩᱭᱥᱟᱹ ᱛᱟᱦᱮᱸ ᱞᱮᱱᱟ᱾ ᱛᱚ ᱩᱱᱤ ᱦᱚᱸ ᱢᱟᱲᱟᱝ ᱮ ᱦᱮᱞᱯ ᱵᱟᱲᱟ ᱟᱠᱟᱫᱤᱧᱟ, ᱛᱚ ᱱᱤᱡᱮᱨ ᱯᱷᱨᱮᱱᱰ ᱠᱟᱱ ᱜᱮᱭᱟ, ᱵᱟᱴ ᱩᱱᱤ ᱵᱟᱹᱲᱤᱡ ᱵᱟᱹᱧ ᱢᱮᱛᱟᱭ ᱠᱟᱱᱟ, ᱵᱟᱴ ᱠᱟᱛᱷᱟ ᱫᱚ ᱱᱚᱣᱟ ᱠᱟᱱᱟ ᱠᱤ ᱤᱧ ᱩᱱ ᱡᱚᱠᱷᱟᱜ ᱯᱩᱭᱥᱟᱹ 50,000 ᱤᱧ ᱮᱢᱟᱫᱮ ᱛᱟᱦᱮᱸᱫ, ᱛᱟᱨᱯᱚᱨᱮᱧ ᱢᱮᱛᱟᱭ ᱠᱟᱱᱟ, "ᱤᱧᱟᱹᱜ ᱛᱷᱟᱭᱞᱮᱱᱰ ᱥᱮᱱᱚᱜ ᱡᱚᱠᱷᱚᱱ ᱤᱧ ᱯᱩᱭᱥᱟᱹ ᱤᱢᱟᱹᱧ ᱢᱮ᱾" ᱱᱚᱣᱟ ᱫᱚ ᱡᱟᱱᱩᱣᱟᱨᱤ ᱯᱷᱮᱵᱽᱨᱩᱣᱟᱨᱤ ᱨᱮᱭᱟᱜ ᱠᱟᱛᱷᱟ ᱠᱟᱱᱟ᱾ ᱛᱚ ᱛᱟᱨᱯᱚᱨᱮ ᱛᱷᱟᱭᱞᱮᱱᱰ ᱤᱧ ᱥᱮᱱ ᱮᱱᱟ, ᱛᱷᱟᱭᱞᱮᱱᱰ ᱥᱮᱱ ᱠᱟᱛᱮ 15 ᱫᱤᱱ ᱨᱮᱭᱟᱜ ᱴᱨᱤᱯ ᱤᱧ ᱪᱟᱵᱟ, ᱢᱟᱱᱮ ᱯᱩᱨᱟᱹ ᱴᱳᱴᱟᱞ ᱤᱧᱟᱹᱜ ᱫᱚ ᱟᱹᱰᱤ ᱜᱟᱱ ᱞᱚᱝ ᱴᱨᱤᱯ ᱚᱱᱟ ᱫᱚ ᱛᱟᱦᱮᱸ ᱞᱮᱱᱟ᱾ ᱛᱷᱟᱭᱞᱮᱱᱰ ᱠᱷᱚᱱ ᱞᱟᱳᱥ, ᱞᱟᱳᱥ ᱠᱷᱚᱱ ᱚᱱᱠᱟᱛᱮ ᱠᱚᱢᱵᱳᱰᱤᱭᱟ ᱟᱨ ᱵᱟᱫ ᱵᱟᱹᱠᱤ ᱡᱟᱭᱜᱟ ᱦᱚᱸ ᱵᱚᱱ ᱴᱨᱟᱵᱷᱮᱞ ᱠᱮᱜᱼᱟ᱾ ᱟᱯᱮ ᱚᱠᱚᱭ ᱠᱚᱯᱮ ᱵᱟᱲᱟᱭᱟ ᱚᱱᱟ ᱥᱤᱨᱤᱡᱽ ᱯᱮ ᱧᱮᱞ ᱞᱮᱜᱼᱟ᱾ ᱵᱟᱴ 15-16 ᱫᱤᱱ ᱨᱮ ᱞᱟᱳᱥ ᱠᱷᱚᱱ ᱟᱭᱳᱣᱟᱜ ᱦᱚᱲᱢᱚ ᱠᱷᱟᱨᱟᱯ ᱮᱱ ᱠᱷᱟᱱ ᱨᱩᱣᱟᱹᱲ ᱯᱟᱲᱟᱣ ᱟᱹᱫᱤᱧᱟ᱾ ᱛᱚ ᱩᱱ ᱡᱚᱠᱷᱟᱜ ᱞᱟᱜᱽ ᱵᱷᱟᱜᱽ 1,20,000 ᱤᱧ ᱤᱱᱵᱷᱮᱥᱴ ᱞᱮᱜᱼᱟ, ᱥᱮᱱᱚᱜ ᱦᱤᱡᱩᱜ ᱯᱷᱞᱟᱭᱤᱴ ᱴᱤᱠᱤᱴ ᱟᱨ ᱛᱷᱟᱭᱞᱮᱱᱰ ᱥᱮᱱᱚᱜ ᱡᱚᱠᱷᱟᱜ ᱢᱤᱫᱴᱟᱝ ᱯᱷᱞᱟᱭᱤᱴ ᱛᱤᱧ ᱢᱤᱥ ᱞᱮᱱᱟ᱾ ᱛᱚ ᱩᱱ ᱡᱚᱠᱷᱟᱜ ᱠᱷᱚᱱ ᱜᱮ ᱤᱧᱟᱹᱜ ᱞᱟᱭᱤᱯᱷ ᱨᱮ ᱯᱷᱟᱭᱱᱟᱱᱥᱤᱭᱟᱞ ᱠᱨᱟᱭᱥᱤᱥ ᱯᱩᱨᱟᱹ ᱥᱮᱱᱚᱜ ᱠᱟᱱᱟ᱾ ᱚᱲᱟᱜ ᱛᱤᱧ ᱦᱮᱡ ᱮᱱᱟ, ᱢᱤᱫ ᱪᱟᱸᱫᱚ ᱭᱟ 20 ᱫᱤᱱ ᱜᱟᱱ ᱵᱷᱤᱰᱤᱭᱳ ᱵᱟᱹᱧ ᱟᱯᱞᱳᱰ ᱞᱮᱜᱼᱟ᱾ ᱛᱟᱨᱯᱚᱨᱮ ᱚᱱᱠᱟ ᱚᱱᱠᱟ ᱜᱮ ᱮᱰᱡᱟᱥᱴᱢᱮᱱᱴ ᱠᱟᱛᱮᱧ ᱥᱮᱱᱚᱜ ᱠᱟᱱ ᱛᱟᱦᱮᱱᱟ᱾ ᱩᱱᱤ ᱡᱚᱴᱟᱣ ᱦᱚᱸ ᱱᱤᱛᱚᱝ ᱫᱷᱟᱹᱵᱤᱡ ᱤᱧ ᱡᱚᱠᱷᱚᱱ ᱫᱩᱵᱟᱭᱤᱧ ᱦᱤᱡᱩᱜ ᱠᱟᱱ ᱛᱟᱦᱮᱸᱫ, ᱩᱱ ᱡᱚᱠᱷᱚᱱ ᱤᱧ ᱢᱮᱛᱟᱫᱮ ᱛᱟᱦᱮᱸᱫ, "ᱯᱩᱭᱥᱟᱹ ᱵᱷᱮᱡᱟᱧ ᱢᱮ", ᱫᱷᱚᱨᱚ ᱩᱱᱤ ᱚᱱᱟ 50,000 ᱚᱱᱟ ᱵᱷᱮᱡᱟ ᱟᱹᱫᱤᱧᱟ᱾ ᱛᱚ ᱦᱚᱞᱟ ᱦᱩᱱᱟᱹᱝ ᱱᱚᱣᱟ ᱡᱟᱦᱟᱸ ᱟᱯᱷᱨᱤᱠᱟ ᱴᱨᱤᱯ ᱢᱮᱱᱟᱜᱼᱟ, ᱚᱱᱟ ᱦᱩᱱᱟᱹᱝ 20 ᱛᱟᱹᱨᱤᱠᱷ ᱫᱷᱟᱹᱵᱤᱡ ᱮᱰᱡᱟᱥᱴ ᱠᱚᱜᱼᱟ, 20 ᱛᱟᱹᱨᱤᱠᱷ ᱦᱩᱱᱟᱹᱝ ᱤᱭᱩᱴᱤᱭᱩᱵᱽ ᱯᱮᱢᱮᱱᱴ ᱦᱮᱡ ᱠᱚᱜᱼᱟ᱾ ᱛᱚ ᱟᱹᱰᱤ ᱫᱤᱱ ᱠᱷᱚᱱ ᱱᱚᱣᱟ ᱠᱚ ᱯᱨᱚᱵᱞᱮᱢ ᱥᱮᱱᱚᱜ ᱠᱟᱱᱟ, ᱥᱟᱯᱷᱤᱥᱤᱭᱮᱱᱴ ᱯᱩᱭᱥᱟᱹ ᱵᱟᱝ ᱛᱟᱦᱮᱱ ᱠᱷᱟᱹᱛᱤᱨ ᱱᱚᱜᱼᱚ ᱱᱚᱝᱠᱟ ᱢᱟᱱᱮ ᱴᱨᱟᱵᱷᱮᱞᱤᱝ ᱨᱮ ᱠᱟᱹᱴᱤᱡ ᱯᱨᱚᱵᱞᱮᱢ ᱦᱩᱭᱩᱜ ᱠᱟᱱᱟ ᱛᱤᱧ᱾ ᱪᱮᱫᱟᱜ ᱥᱮ ᱢᱟᱱᱛᱷᱞᱤ ᱟᱹᱰᱤ 60,000, 70,000, 60,000, 80,000 ᱚᱱᱠᱟ ᱜᱮ ᱯᱮᱢᱮᱱᱴ ᱦᱤᱡᱩᱜ ᱠᱟᱱᱟ ᱛᱤᱧ᱾ ᱚᱱᱟ ᱠᱷᱚᱱ ᱢᱟ ᱢᱟᱱᱛᱷᱞᱤ ᱯᱷᱞᱟᱭᱤᱴ ᱴᱤᱠᱤᱴ ᱜᱮ 40-50 ᱦᱟᱡᱟᱨ ᱴᱟᱠᱟ ᱢᱟ ᱯᱷᱞᱟᱭᱤᱴ ᱴᱤᱠᱤᱴ ᱜᱮ ᱥᱮᱱᱚᱜ ᱠᱟᱱᱟ᱾ ᱤᱧ ᱨᱮᱱ ᱠᱤᱪᱷᱩ ᱜᱟᱱ ᱫᱤᱫᱤ ᱢᱮᱱᱟᱜ ᱠᱚᱣᱟ, ᱩᱱᱠᱩ ᱠᱚ ᱦᱮᱞᱯ ᱵᱟᱲᱟᱭᱤᱧ ᱠᱟᱱᱟ, ᱵᱟᱴ ᱩᱱᱠᱩ ᱦᱚᱸ ᱡᱟᱹᱥᱛᱤ ᱦᱚᱲ ᱪᱮᱛᱟᱱ ᱨᱮ, ᱫᱤᱫᱤ ᱟᱨ ᱥᱩᱱᱤᱞ ᱢᱮᱱᱟᱭᱟ, ᱠᱤᱪᱷᱩ ᱜᱟᱱ ᱯᱩᱭᱥᱟᱹ ᱵᱷᱮᱡᱟ ᱟᱹᱫᱤᱧ ᱛᱟᱦᱮᱸᱫ᱾ ᱡᱚᱠᱷᱚᱱ ᱫᱩᱵᱟᱭ ᱴᱨᱤᱯ ᱛᱤᱧ ᱥᱴᱟᱨᱴ ᱞᱮᱱᱟ, ᱩᱱ ᱡᱚᱠᱷᱚᱱ ᱦᱚᱸ ᱤᱧ ᱴᱷᱮᱱ ᱥᱤᱨᱯ 15,000 ᱴᱟᱠᱟ ᱛᱟᱦᱮᱸ ᱞᱮᱱᱟ᱾ ᱦᱮᱡ ᱮᱱᱟᱹᱧ, 10,000 ᱴᱟᱠᱟ ᱛᱟᱦᱮᱸ ᱞᱮᱱᱟ, ᱥᱩᱱᱤᱞ ᱛᱟᱭᱚᱢ ᱛᱮ 5,000 ᱴᱟᱠᱟᱭ ᱵᱷᱮᱡᱟ ᱟᱹᱫᱤᱧᱟ, ᱟᱡ ᱴᱷᱮᱱ ᱠᱷᱚᱱ ᱧᱟᱢ ᱨᱮᱭᱟᱜ ᱛᱟᱦᱮᱸ ᱞᱮᱱᱟ, ᱮᱢᱟᱫᱮ ᱛᱟᱦᱮᱱᱤᱧ᱾ ᱛᱚ ᱚᱱᱠᱟ ᱜᱮ ᱟᱹᱰᱤ ᱜᱟᱱ ᱮᱰᱡᱟᱥᱴᱢᱮᱱᱴ ᱠᱟᱛᱮ ᱡᱚᱠᱷᱚᱱ ᱴᱨᱤᱯ ᱤᱧ ᱠᱚᱨᱟᱣᱮᱫᱼᱟ ᱥᱮ, ᱯᱷᱟᱭᱱᱟᱞ ᱢᱳᱢᱮᱱᱴ ᱨᱮ ᱡᱚᱠᱷᱚᱱ ᱫᱷᱚᱨᱚ ᱯᱩᱭᱥᱟᱹ ᱫᱚᱨᱠᱟᱨᱚᱜ ᱠᱟᱱᱟ ᱥᱟᱰᱮᱱᱞᱤ, ᱩᱱ ᱡᱚᱠᱷᱚᱱ ᱤᱧ ᱯᱩᱭᱥᱟᱹ ᱦᱚᱸ ᱵᱟᱹᱧ ᱟᱨᱮᱧᱡᱽ ᱫᱟᱲᱮᱭᱟᱜ ᱠᱟᱱᱟ, ᱭᱟ ᱦᱚᱲ ᱥᱟᱞᱟᱜ ᱠᱚᱱᱴᱟᱠᱴ ᱦᱚᱸ ᱵᱟᱹᱧ ᱫᱟᱲᱮᱭᱟᱜ ᱠᱟᱱᱟ, ᱪᱮᱫᱟᱜ ᱥᱮ ᱤᱱᱰᱤᱭᱟ ᱠᱷᱚᱱ ᱵᱟᱦᱨᱮ ᱨᱮ ᱢᱤᱱᱟᱹᱧᱟ᱾ ᱛᱚ ᱱᱚᱜᱼᱚ ᱱᱚᱣᱟ ᱠᱚ ᱯᱨᱚᱵᱞᱮᱢ ᱠᱷᱟᱹᱛᱤᱨ ᱛᱮ ᱯᱷᱞᱟᱭᱤᱴ ᱛᱤᱧ ᱢᱤᱥ ᱮᱱᱟ ᱟᱨ ᱵᱟᱹᱧ ᱥᱮᱱ ᱫᱟᱲᱮᱭᱟᱫᱟ᱾ ᱵᱟᱴ ᱪᱮᱫ ᱮᱢ ᱪᱤᱠᱟᱹᱭᱟ, ᱞᱚᱥ ᱮᱱᱟ᱾ ᱞᱟᱜᱽ ᱵᱷᱟᱜᱽ 37,000 ᱨᱮᱭᱟᱜ ᱯᱷᱞᱟᱭᱤᱴ ᱛᱟᱦᱮᱸ ᱞᱮᱱᱟ᱾ ᱦᱚᱞᱟ ᱡᱟᱦᱟᱸ ᱨᱤᱴᱟᱨᱱ ᱴᱤᱠᱤᱴ ᱤᱧ ᱵᱩᱠ ᱮᱫ ᱛᱟᱦᱮᱸᱫ, ᱚᱱᱟ ᱦᱚᱸ 4,000 ᱜᱟᱱ, ᱛᱚ 40-41,000 ᱴᱟᱠᱟ ᱨᱮᱭᱟᱜ ᱞᱚᱥ ᱪᱩᱴᱠᱤ ᱨᱮ᱾ ᱛᱚ ᱚᱱᱟᱜᱮ ᱟᱹᱲᱤᱥ ᱵᱩᱡᱷᱟᱹᱣ ᱮᱱᱟ, ᱵᱟᱴ ᱧᱮᱞ ᱤᱧ ᱱᱮᱠᱥᱴ ᱪᱮᱫ ᱤᱧ ᱪᱤᱠᱟᱹᱭᱮᱫᱼᱟ ᱱᱟᱦᱟᱜ, ᱪᱮᱫᱟᱜ ᱥᱮ ᱱᱤᱛᱚᱝ ᱠᱤᱪᱷᱩ ᱜᱟᱱ 1-2 ᱢᱟᱹᱦᱤᱱᱟ ᱱᱚᱣᱟ ᱠᱚ ᱯᱨᱚᱵᱞᱮᱢ ᱛᱤᱧ ᱥᱮᱱᱚᱜ ᱜᱮᱭᱟ᱾ ᱟᱨ ᱪᱮᱫᱟᱜ ᱥᱮ ᱨᱤᱥᱮᱱᱴ ᱜᱮ ᱟᱭᱳ ᱵᱟᱵᱟ ᱯᱨᱚᱵᱞᱮᱢ ᱢᱟ ᱱᱤᱛᱚᱝ ᱢᱟ ᱩᱱᱟᱹᱜ ᱢᱟ ᱵᱟᱭ ᱦᱩᱭᱩᱜᱼᱟ, ᱚᱲᱟᱜ ᱠᱚᱨᱮ ᱯᱩᱭᱥᱟᱹ ᱠᱚᱢᱟ ᱱᱟᱦᱟᱜ ᱵᱟᱹᱧ ᱮᱢᱟ, ᱵᱟᱴ ᱫᱩᱵᱟᱭ ᱥᱤᱨᱤᱡᱽ ᱦᱚᱸ ᱴᱷᱤᱠ ᱴᱷᱟᱠ ᱜᱮ ᱥᱮᱱᱚᱜ ᱠᱟᱱ ᱛᱟᱦᱮᱱ᱾ ᱫᱷᱚᱨᱚ ᱱᱚᱣᱟ ᱟᱯᱷᱨᱤᱠᱟ ᱦᱚᱸᱧ ᱥᱮᱴᱮᱨ ᱠᱚᱜᱼᱟ ᱴᱷᱤᱠ ᱴᱷᱟᱠ᱾ ᱛᱟᱨᱯᱚᱨᱮ ᱫᱚ ᱦᱩᱱᱟᱹᱝ ᱦᱤᱡᱩᱜ ᱠᱟᱱ 20 ᱛᱟᱹᱨᱤᱠᱷ ᱠᱚ ᱥᱮᱫ ᱤᱭᱩᱴᱩᱵᱽ ᱯᱮᱢᱮᱱᱴ ᱦᱩᱱᱟᱹᱝ ᱦᱮᱡ ᱠᱚᱜ ᱠᱷᱟᱱ, ᱚᱸᱰᱮ ᱠᱷᱚᱱ ᱫᱚ ᱦᱟᱱᱛᱮ ᱫᱚ ᱤᱧ ᱫᱚ ᱠᱟᱹᱴᱤᱡ ᱯᱷᱨᱤᱞᱤ ᱡᱚᱛᱚ ᱦᱚᱲ ᱯᱩᱭᱥᱟᱹ ᱠᱚ ᱮᱢ ᱵᱟᱲᱟ ᱠᱟᱛᱮ ᱦᱚᱸ ᱴᱨᱟᱵᱷᱮᱞᱤᱝ ᱫᱟᱲᱮ ᱠᱮᱭᱟᱹᱧ᱾ ᱟᱨ ᱯᱩᱨᱟᱹ ᱥᱚᱨᱴ ᱟᱣᱩᱴ ᱯᱞᱟᱱ ᱛᱟᱦᱮᱸ ᱞᱮᱱᱟ ᱛᱤᱧ, ᱚᱱᱟ ᱛᱟᱞᱟᱨᱮ ᱱᱚᱣᱟ ᱯᱨᱚᱵᱞᱮᱢ ᱦᱩᱭᱱᱟ᱾ ᱛᱚ ᱧᱮᱞ ᱮᱫ ᱟᱹᱧ ᱪᱮᱫ ᱞᱮᱠᱟ ᱜᱟᱯᱟ ᱢᱮᱭᱟᱝ ᱠᱚᱛᱮ ᱯᱩᱭᱥᱟᱹ ᱠᱚ ᱮᱰᱡᱟᱥᱴ ᱵᱟᱲᱟ ᱠᱟᱛᱮ ᱩᱱᱤ ᱡᱚᱴᱟᱣ ᱦᱚᱸ ᱢᱮᱱ ᱟᱠᱟᱫᱤᱧ ᱠᱤ ᱧᱮᱞ ᱢᱮ, ᱱᱤᱛᱚᱝ ᱯᱩᱨᱟᱹ ᱮᱢᱟᱨᱡᱮᱱᱥᱤ ᱥᱮᱱᱚᱜ ᱠᱟᱱᱟ, ᱯᱩᱭᱥᱟᱹ ᱵᱷᱮᱡᱟᱭ ᱢᱮ᱾ ᱟᱡ ᱦᱚᱸ ᱡᱟᱦᱟᱱᱟᱜ ᱯᱨᱚᱵᱞᱮᱢ ᱨᱮ ᱯᱟᱞᱮ ᱢᱮᱱᱟᱭᱟ, ᱵᱟᱭ ᱮᱢ ᱫᱟᱲᱮᱭᱟᱹᱧ ᱠᱟᱱᱟ᱾ ᱵᱟᱴ ᱪᱮᱫ ᱮᱢ ᱪᱤᱠᱟᱹᱭᱟ, ᱯᱨᱚᱵᱞᱮᱢ ᱢᱟ ᱦᱩᱭ ᱟᱠᱟᱱᱟ᱾ ᱛᱚ ᱚᱱᱟᱜᱮ ᱫᱩᱠ ᱢᱟ ᱟᱹᱰᱤᱜᱟᱱ ᱵᱩᱡᱷᱟᱹᱜ ᱠᱟᱱᱟ, ᱵᱟᱹᱧ ᱥᱮᱱ ᱫᱟᱲᱮᱭᱟᱫᱟ, ᱪᱮᱫᱟᱜ ᱥᱮ ᱱᱚᱣᱟ ᱠᱟᱱᱴᱨᱤ ᱨᱮᱦᱚᱸ ᱟᱹᱰᱤ ᱫᱤᱱᱤᱧ ᱛᱟᱦᱮᱸᱭᱮᱱᱟ, ᱟᱹᱰᱤᱜᱟᱱ ᱠᱚᱱᱴᱮᱱᱴ ᱤᱧ ᱮᱢᱟᱫ ᱯᱮᱭᱟ, ᱵᱟᱴ ᱱᱮᱠᱥᱴ ᱠᱟᱱᱴᱨᱤ ᱦᱚᱸ ᱛᱚ ᱱᱟᱣᱟ ᱱᱟᱣᱟ ᱡᱤᱱᱤᱥ ᱵᱟᱹᱧ ᱟᱯᱞᱳᱰ ᱞᱮᱠᱷᱟᱱ ᱟᱯᱮ ᱦᱚᱸ ᱪᱮᱫ ᱯᱮ ᱧᱮᱞᱟ? ᱛᱚ ᱚᱱᱟᱜᱮ ᱱᱚᱣᱟ ᱠᱚᱜᱮ ᱴᱨᱟᱵᱷᱮᱞᱤᱝ ᱨᱮᱫᱚ ᱠᱟᱹᱴᱤᱡ ᱯᱨᱚᱵᱞᱮᱢ ᱢᱮᱱᱟᱜᱼᱟ, ᱵᱷᱤᱡᱟ ᱧᱟᱢ, ᱯᱩᱭᱥᱟᱹ, ᱟᱹᱰᱤᱜᱟᱱ ᱯᱨᱚᱵᱞᱮᱢ ᱢᱮᱱᱟᱜᱼᱟ᱾ ᱞᱟᱥᱴ ᱴᱟᱭᱤᱢ DLM ᱦᱚᱸ ᱵᱷᱤᱡᱟ ᱵᱟᱠᱷᱨᱟᱭ ᱴᱨᱟᱭᱮᱫ ᱛᱟᱦᱮᱱ, ᱩᱱᱟᱹᱜ ᱤᱡᱤ ᱡᱤᱱᱤᱥ ᱫᱚ ᱵᱟᱝ ᱠᱟᱱᱟ ᱠᱤ ᱵᱟᱦᱨᱮ ᱫᱤᱥᱚᱢ ᱥᱮᱱᱚᱜ, ᱵᱷᱟᱭ ᱯᱩᱭᱥᱟᱹ ᱠᱚ ᱧᱮᱞᱟ, ᱰᱚᱠᱩᱢᱮᱱᱴ, ᱡᱚᱛᱚ ᱠᱷᱚᱱ ᱢᱟᱨᱟᱝ ᱡᱤᱱᱤᱥ ᱫᱚ ᱯᱩᱭᱥᱟᱹ᱾ ᱛᱚ ᱚᱱᱮ ᱚᱱᱟ ᱦᱩᱭᱮᱱᱟ ᱠᱟᱛᱷᱟ᱾ ᱟᱨ ᱱᱚᱣᱟ ᱠᱚᱜᱮ ᱛᱟᱦᱮᱸ ᱞᱮᱱᱟ᱾ ᱛᱚ ᱱᱚᱣᱟ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ᱾ ᱟᱨ ᱢᱳᱴᱤᱵᱷᱮᱴ ᱞᱮᱠᱟ ᱢᱳᱴᱤᱵᱷᱮᱴᱮᱰ ᱯᱮ᱾ ᱱᱚᱝᱠᱟ ᱯᱨᱚᱵᱞᱮᱢ ᱢᱟ ᱟᱹᱰᱤ ᱫᱷᱟᱣ ᱦᱩᱭᱩᱜ ᱠᱟᱱ ᱜᱮᱭᱟ, ᱟᱹᱰᱤ ᱜᱟᱱ ᱯᱷᱞᱟᱭᱤᱴ ᱛᱤᱧ ᱢᱤᱥ ᱟᱠᱟᱱᱟ, ᱵᱟᱴ ᱪᱮᱫᱟᱜ ᱥᱮ ᱩᱱᱟᱹᱜ ᱢᱟᱨᱟᱝ ᱚᱲᱟᱜ ᱠᱷᱚᱱ ᱦᱚᱸ ᱵᱟᱹᱧ ᱵᱤᱞᱚᱝ ᱮᱜᱼᱟ ᱠᱤ ᱤᱧ ᱪᱩᱴᱠᱤ ᱨᱮ ᱟᱨ ᱢᱤᱫᱴᱟᱝ ᱯᱷᱞᱟᱭᱤᱴ ᱤᱧ ᱵᱩᱠ ᱜᱚᱫᱟ ᱥᱮᱱᱚᱜ ᱤᱧ᱾ ᱢᱤᱫᱴᱟᱝ ᱯᱷᱞᱟᱭᱤᱴ ᱵᱩᱠ ᱢᱟᱲᱟᱝ ᱨᱮ ᱟᱹᱰᱤ ᱜᱟᱱ ᱩᱭᱦᱟᱹᱨᱮᱜ ᱟᱹᱧ ᱠᱤ ᱪᱮᱫ ᱞᱮᱠᱟᱨᱮ ᱯᱩᱭᱥᱟᱹᱧ ᱮᱰᱡᱟᱥᱴᱟ, ᱚᱠᱟ ᱠᱷᱚᱱ ᱥᱮᱱ᱾ ᱛᱮᱦᱮᱧ ᱫᱷᱟᱹᱵᱤᱡ ᱤᱧᱟᱹᱜ ᱟᱯᱷᱨᱤᱠᱟ ᱴᱨᱤᱯ, ᱢᱟᱱᱮ ᱤᱧᱟᱹᱜ ᱤᱱᱴᱟᱨᱱᱮᱥᱱᱟᱞ ᱡᱚᱠᱷᱚᱱ ᱠᱷᱚᱱ ᱴᱨᱤᱯ ᱤᱧ ᱮᱦᱚᱵ ᱟᱠᱟᱫᱼᱟ, ᱛᱮᱦᱮᱧ ᱫᱷᱟᱹᱵᱤᱡ ᱮᱰᱡᱟᱥᱴᱢᱮᱱᱴ ᱨᱮᱜᱮ ᱤᱧᱟᱹᱜ ᱴᱨᱤᱯ ᱥᱮᱱᱚᱜ ᱠᱟᱱᱟ, ᱤᱧᱟᱹᱜ ᱞᱟᱭᱤᱯᱷ ᱥᱮᱱᱚᱜ ᱠᱟᱱᱟ᱾ ᱦᱟᱸᱰᱮ ᱠᱷᱚᱱ ᱦᱟᱸᱰᱮ ᱯᱩᱭᱥᱟᱹ ᱟᱹᱜᱩ ᱠᱟᱛᱮ ᱱᱚᱰᱮ ᱢᱮᱥᱟᱭ ᱢᱮ, ᱱᱚᱰᱮ ᱠᱷᱚᱱ ᱱᱚᱰᱮ ᱛᱟᱦᱮᱱ ᱢᱮ᱾ ᱦᱳᱭ, ᱤᱧ ᱫᱚ ᱡᱚᱢ ᱧᱩ ᱮᱱᱡᱚᱭᱢᱮᱱᱴ ᱨᱮ ᱡᱟᱹᱥᱛᱤ ᱯᱚᱭᱥᱟ ᱫᱚ ᱵᱟᱹᱧ ᱠᱷᱚᱨᱪᱟᱭᱟ, ᱤᱧᱟᱹᱜ ᱫᱚ ᱴᱨᱤᱯ ᱟᱨ ᱠᱚᱱᱴᱮᱱᱴ ᱨᱮᱜᱮ ᱯᱩᱭᱥᱟᱹ ᱠᱷᱚᱨᱪᱟᱜᱼᱟ᱾ ᱟᱨ ᱤᱧ ᱢᱟ ᱡᱚᱢ ᱧᱩ ᱠᱚᱢᱟ ᱪᱚᱸᱫᱟ ᱠᱟᱛᱮᱧ ᱡᱚᱢᱟ, ᱡᱟᱦᱟᱸ ᱞᱮᱠᱟ ᱱᱤᱭᱟᱹ ᱢᱟᱹᱦᱱᱟᱹ ᱨᱮ 20 ᱛᱟᱹᱨᱤᱠᱷ ᱨᱮ, ᱛᱮᱦᱮᱧ ᱦᱩᱭᱩᱜ ᱠᱟᱱᱟ 1-2 ᱛᱟᱹᱨᱤᱠᱷ, 20 ᱛᱟᱹᱨᱤᱠᱷ ᱨᱮ ᱤᱭᱩᱴᱩᱵᱽ ᱯᱮᱢᱮᱱᱴ ᱦᱮᱡ ᱞᱮᱱᱟ 63,000 ᱞᱟᱥᱴ ᱢᱟᱹᱦᱱᱟᱹ ᱨᱮᱭᱟᱜ᱾ ᱛᱚ 63,000 ᱠᱷᱚᱱᱟᱜ ᱤᱧᱟᱹᱜ ᱡᱟᱦᱟᱸ ᱯᱷᱞᱟᱭᱤᱴ ᱴᱤᱠᱤᱴ ᱛᱟᱦᱮᱸ ᱞᱮᱱᱟ 37,000, ᱵᱷᱤᱡᱟ 8,000, ᱛᱚ ᱛᱤᱱᱟᱹᱜ ᱦᱩᱭᱮᱱᱟ ᱦᱤᱥᱟᱹᱵ ᱯᱮ, ᱟᱨ 12-13 ᱦᱟᱡᱟᱨ ᱴᱟᱠᱟ ᱥᱟᱨᱮᱡ ᱞᱮᱱᱟ᱾ ᱛᱚ ᱤᱱᱟᱹ ᱯᱩᱭᱥᱟᱹ ᱛᱮᱜᱮ ᱤᱧ ᱦᱩᱱᱟᱹᱝ ᱟᱯᱷᱨᱤᱠᱟᱧ ᱥᱮᱱ ᱠᱚᱜᱼᱟ᱾ ᱛᱚ 40-50 ᱦᱟᱡᱟᱨ ᱴᱟᱠᱟ ᱢᱟ ᱮᱢᱱᱤ ᱯᱷᱞᱟᱭᱤᱴ ᱴᱤᱠᱤᱴ ᱠᱚᱛᱮ ᱤᱭᱟᱹ ᱠᱚᱛᱮ ᱜᱮ ᱥᱮᱱ ᱮᱱᱟ᱾ ᱛᱚ ᱱᱚᱜᱼᱚ ᱱᱚᱣᱟ ᱠᱚᱜᱮ ᱡᱤᱱᱤᱥ ᱦᱩᱭᱩᱜ ᱠᱟᱱᱟ ᱠᱷᱚᱨᱪᱟ, ᱢᱮᱱ ᱠᱷᱚᱨᱪᱟ, ᱪᱮᱫᱟᱜ ᱥᱮ ᱚᱱᱟᱜᱮ᱾ ᱛᱚ ᱟᱨ ᱡᱟᱹᱥᱛᱤ ᱠᱟᱹᱦᱱᱤ ᱵᱟᱹᱧ ᱟᱸᱡᱚᱢ ᱟᱯᱮᱭᱟ, ᱪᱮᱫᱟᱜ ᱥᱮ ᱤᱧ ᱨᱮᱱ ᱡᱟᱦᱟᱸ ᱥᱟᱵᱥᱠᱨᱟᱭᱵᱟᱨ ᱢᱮᱱᱟᱜ ᱠᱚᱣᱟ ᱰᱮᱞᱤ ᱵᱮᱥᱤᱥ ᱨᱮᱠᱚ ᱧᱮᱞᱮᱫᱼᱟ, ᱛᱚ ᱩᱱᱠᱩ ᱧᱮᱞ ᱫᱚᱨᱠᱟᱨ, ᱵᱟᱲᱟᱭ ᱫᱚᱨᱠᱟᱨ ᱡᱮ ᱪᱮᱫ ᱯᱨᱚᱵᱞᱮᱢ ᱠᱚ ᱤᱧ ᱯᱷᱮᱥ ᱮᱫᱼᱟ ᱢᱟᱲᱟᱝ ᱥᱮᱫ, ᱪᱮᱫᱟᱜ ᱥᱮ ᱢᱟᱲᱟᱝ ᱠᱷᱚᱱ ᱠᱚ ᱵᱟᱲᱟᱭᱟ ᱛᱤᱱᱟᱹᱜ ᱯᱨᱚᱵᱞᱮᱢ ᱯᱷᱮᱥ ᱠᱟᱛᱮ ᱴᱨᱟᱵᱷᱮᱞᱤᱝ ᱤᱧ᱾ ᱛᱚ ᱚᱱᱟᱜᱮ ᱛᱮᱦᱮᱧ ᱨᱮᱭᱟᱜ ᱫᱤᱱ ᱫᱚ ᱠᱟᱹᱴᱤᱡ ᱫᱩᱠ ᱨᱮᱭᱟᱜ ᱛᱟᱦᱮᱸ ᱞᱮᱱᱟ, ᱛᱚ ᱜᱟᱯᱟ ᱠᱷᱚᱱ ᱯᱟᱞᱮᱫ ᱥᱩᱠ ᱦᱤᱡᱩᱜᱼᱟ᱾ ᱛᱚ ᱪᱚᱞᱚ, ᱵᱟᱭ ᱵᱟᱭ᱾